ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ, ᱥᱟᱶᱛᱮ ᱥᱮᱪᱮᱫ ᱥᱟᱹᱲᱤᱢ ᱯᱷᱮᱥᱵᱩᱠ ᱯᱮᱡᱽ ᱨᱮᱱ ᱧᱮᱧᱮᱞᱤᱭᱟᱹ ᱠᱚᱦᱚᱸ ᱥᱟᱹᱜᱩᱱ ᱫᱟᱨᱟᱢ᱾ ᱱᱤᱭᱟᱹ ᱢᱟᱲᱟᱝ ᱨᱮ ᱡᱟᱦᱟᱸ ᱵᱚᱱ ᱯᱟᱲᱦᱟᱣ ᱠᱟᱫᱟ ᱞᱮᱝᱜᱩᱭᱮᱡᱽ ᱞᱟᱨᱱᱤᱝ ᱟᱨ ᱞᱮᱝᱜᱩᱭᱮᱡᱽ ᱮᱠᱩᱭᱮᱥᱚᱱ ᱵᱟᱠᱷᱨᱟᱛᱮ ᱡᱟᱦᱟᱸ 50ᱴᱤ ᱠᱩᱠᱞᱤ ᱛᱮᱞᱟ ᱟᱵᱚ ᱵᱚᱱ ᱵᱟᱰᱟᱭ ᱠᱟᱫᱟ᱾ ᱛᱮᱦᱮᱧ ᱫᱚᱵᱚᱱ ᱵᱟᱰᱟᱭᱟ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱢᱮᱱ ᱴᱚᱯᱤᱠ ᱠᱟᱱᱟ ᱞᱮᱝᱜᱩᱭᱮᱡᱽ ᱥᱠᱤᱞ ᱟᱨ ᱮᱥᱮᱥᱢᱮᱱᱴ ᱮᱱᱰ ᱯᱮᱰᱟᱜᱚᱜᱤ, ᱱᱚᱣᱟ ᱨᱮᱱᱟᱜ ᱡᱟᱦᱟᱸ 50ᱴᱤ MCQ ᱠᱩᱠᱞᱤ ᱛᱮᱞᱟ, ᱚᱱᱟ ᱵᱚ ᱱᱤᱛᱚᱜ ᱵᱚᱱ ᱵᱟᱰᱟᱭᱟ᱾ ᱛᱚ ᱱᱚᱰᱮ ᱡᱟᱦᱟᱸ ᱠᱩᱠᱞᱤ ᱢᱮᱱᱟᱜ ᱟᱠᱟᱫᱟ ᱡᱮ ᱥᱠᱮᱱᱤᱝ ᱫᱚ ᱯᱟᱹᱨᱥᱤ ᱨᱮᱭᱟᱜ ᱚᱠᱟ ᱫᱟᱲᱮ ᱥᱟᱶ ᱡᱚᱯᱲᱟᱣ ᱢᱮᱱᱟᱜᱼᱟ? ᱟᱸᱡᱚᱢ ᱫᱟᱲᱮ, ᱨᱚᱲ ᱫᱟᱲᱮ, ᱯᱟᱲᱦᱟᱣ ᱫᱟᱲᱮ ᱟᱨ ᱚᱞ ᱫᱟᱲᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱯᱟᱲᱦᱟᱣ ᱫᱟᱲᱮ ᱥᱟᱶᱛᱮ ᱥᱠᱮᱱᱤᱝ ᱡᱚᱯᱲᱟᱣ ᱢᱮᱱᱟᱜ ᱟᱠᱟᱫᱟ᱾ ᱚᱯᱥᱮᱱ C ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚᱵᱚᱱ ᱧᱮᱞᱮᱫ ᱠᱟᱱᱟ ᱡᱮ ᱯᱟᱲᱦᱟᱣ ᱨᱮ, ᱦᱮᱸ ᱥᱮ, ᱯᱟᱲᱦᱟᱣ ᱨᱮ ᱥᱠᱤᱢᱤᱝ ᱨᱮᱱᱟᱜ ᱢᱩᱲᱩᱫ ᱡᱚᱥ ᱫᱚ ᱪᱮᱫ ᱠᱟᱱᱟ? ᱢᱤᱫᱴᱟᱝ ᱴᱷᱟᱹᱣᱠᱟᱹ ᱠᱟᱛᱷᱟ ᱥᱮᱸᱫᱽᱨᱟ, ᱯᱚᱛᱚᱵ ᱨᱮᱱᱟᱜ ᱢᱩᱲᱩᱫ ᱠᱟᱛᱷᱟ ᱥᱮ ᱥᱟᱨᱟᱝᱥᱚ ᱵᱟᱰᱟᱭ, ᱨᱚᱱᱚᱲ ᱵᱤᱪᱟᱹᱨ ᱟᱨ ᱟᱹᱲᱟᱹ ᱨᱮᱱᱟᱜ ᱢᱮᱱᱮᱛ ᱯᱟᱱᱛᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ B, ᱡᱮ ᱯᱚᱛᱚᱵ ᱨᱮᱱᱟᱜ ᱢᱩᱲᱩᱫ ᱠᱟᱛᱷᱟ ᱥᱮ ᱥᱟᱨᱟᱝᱥᱚ ᱵᱟᱰᱟᱭ᱾ ᱯᱟᱲᱦᱟᱣ ᱨᱮ ᱥᱠᱤᱢᱤᱝ ᱨᱮᱱᱟᱜ ᱢᱩᱲᱩᱫ ᱡᱚᱥ ᱫᱚ ᱪᱮᱫ ᱠᱟᱱᱟ? ᱡᱟᱦᱟᱸ ᱫᱚ ᱦᱩᱭᱩᱜ ᱠᱟᱱᱟ ᱯᱚᱛᱚᱵ ᱨᱮᱱᱟᱜ ᱢᱩᱲᱩᱫ ᱠᱟᱛᱷᱟ ᱥᱮ ᱥᱟᱨᱟᱝᱥᱚ ᱵᱟᱰᱟᱭ, ᱦᱮᱸ ᱥᱮ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱱᱚᱰᱮ ᱵᱚᱱ ᱧᱮᱞᱟ ᱡᱮ ᱯᱟᱹᱨᱥᱤ ᱪᱮᱫᱚᱜ ᱨᱮ ᱵᱚᱴᱚᱢ ᱟᱯ ᱦᱚᱨᱟ ᱫᱚ ᱪᱮᱫ ᱞᱮᱠᱟᱛᱮ ᱞᱟᱦᱟᱜᱼᱟ? ᱥᱟᱰᱮ ᱠᱷᱚᱱ ᱟᱹᱲᱟᱹ, ᱟᱹᱭᱟᱹᱛ ᱟᱨ ᱯᱮᱨᱟᱜᱨᱟᱯᱷ᱾ ᱯᱮᱨᱟᱜᱨᱟᱯᱷ, ᱟᱹᱭᱟᱹᱛ, ᱟᱹᱲᱟᱹ, ᱥᱟᱰᱮ᱾ ᱠᱷᱟᱹᱞᱤ ᱟᱹᱲᱟᱹ ᱪᱮᱫᱚᱜ ᱟᱨ ᱢᱮᱱᱮᱛ ᱠᱷᱚᱱ ᱮᱛᱚᱦᱚᱵ᱾ ᱚᱯᱥᱮᱱ A ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱡᱮ ᱥᱟᱰᱮ, ᱟᱹᱲᱟᱹ, ᱟᱹᱭᱟᱹᱛ ᱟᱨ ᱯᱮᱨᱟᱜᱨᱟᱯᱷ ᱛᱮᱭᱟᱨᱚᱜᱼᱟ, ᱦᱮᱸ ᱥᱮ᱾ ᱥᱟᱰᱮ, ᱛᱟᱨᱯᱚᱨᱮ ᱟᱹᱲᱟᱹ ᱵᱮᱱᱟᱜᱼᱟ, ᱛᱟᱨᱯᱚᱨᱮ ᱟᱹᱭᱟᱹᱛ ᱵᱮᱱᱟᱜᱼᱟ, ᱛᱟᱨᱯᱚᱨᱮ ᱡᱟᱦᱟᱸ ᱫᱚ ᱯᱮᱨᱟᱜᱨᱟᱯᱷ ᱦᱩᱭᱩᱜᱼᱟ ᱢᱤᱫᱴᱟᱝ᱾ ᱛᱚ ᱚᱯᱥᱮᱱ ᱮ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱡᱟᱦᱟᱸ ᱠᱩᱠᱞᱤ ᱢᱮᱱᱟᱜ ᱟᱠᱟᱫᱟ ᱡᱮ ᱯᱟᱲᱦᱟᱣ ᱨᱮ ᱴᱚᱯ ᱰᱟᱣᱩᱱ ᱦᱚᱨᱟ ᱫᱚ ᱪᱮᱫ ᱠᱟᱱᱟ? ᱪᱤᱠᱤ ᱠᱷᱚᱱ ᱮᱦᱚᱵ, ᱥᱟᱢᱟᱱ ᱢᱮᱱᱮᱛ ᱠᱷᱚᱱ ᱮᱦᱚᱵ ᱠᱟᱛᱮᱫ ᱦᱩᱰᱤᱧ ᱦᱟᱹᱴᱤᱧ ᱨᱮ ᱦᱤᱡᱩᱜ, ᱛᱟᱨᱯᱚᱨᱮ ᱟᱹᱲᱟᱹ ᱠᱷᱚᱱ ᱥᱟᱰᱮ ᱨᱮ ᱦᱤᱡᱩᱜ, ᱚᱞ ᱠᱷᱚᱱ ᱯᱟᱲᱦᱟᱣ ᱨᱮ ᱦᱤᱡᱩᱜ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱥᱚᱢᱟᱱ ᱢᱮᱱᱮᱛ ᱠᱷᱚᱱ ᱮᱦᱚᱵ ᱠᱟᱛᱮᱫ ᱦᱩᱰᱤᱧ ᱦᱟᱹᱴᱤᱧ ᱨᱮ ᱦᱤᱡᱩᱜᱼᱟ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱦᱮᱸᱥᱮ? ᱛᱚ ᱡᱟᱦᱟᱸᱭ ᱠᱚᱜᱮ ᱱᱚᱣᱟ ᱪᱮᱱᱮᱞ ᱮᱠᱷᱚᱱ ᱟᱹᱣᱨᱤ ᱯᱮ ᱥᱟᱵᱥᱠᱨᱟᱭᱤᱵ ᱛᱟᱵᱚᱱᱟ, ᱟᱨ ᱥᱟᱵᱥᱠᱨᱟᱭᱤᱵ ᱛᱟᱵᱚᱱ ᱯᱮ ᱟᱨ ᱥᱟᱯᱳᱨᱴ ᱛᱟᱵᱚᱱ ᱯᱮ, ᱦᱮᱸᱥᱮ? ᱟᱨ ᱚᱱᱟ ᱪᱷᱟᱲᱟ ᱡᱟᱦᱟᱸ ᱫᱚ ᱥᱮᱪᱮᱫ ᱥᱟᱹᱲᱤᱢ ᱯᱷᱮᱥᱵᱩᱠ ᱢᱮᱱᱟᱜ ᱟᱠᱟᱫᱟ, ᱚᱱᱟ ᱯᱷᱚᱞᱳ ᱠᱟᱜ ᱛᱟᱵᱚᱱ ᱯᱮ, ᱚᱸᱰᱮ ᱦᱚᱸ ᱱᱚᱝᱠᱟᱱᱟᱜ ᱵᱷᱤᱰᱤᱭᱳ ᱠᱚᱯᱮ ᱧᱟᱢᱟ᱾ ᱛᱚ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚᱵᱚᱱ ᱧᱮᱞᱟ ᱡᱮ ᱢᱤᱫᱴᱟᱝ ᱜᱤᱫᱽᱨᱟᱹ ᱟᱜ ᱨᱚᱲ ᱫᱟᱲᱮ, ᱥᱯᱤᱠᱤᱝ ᱥᱠᱤᱞ, ᱡᱚᱛᱚ ᱠᱷᱚᱱ ᱵᱮᱥ ᱞᱮᱠᱟᱛᱮ ᱪᱮᱫ ᱞᱮᱠᱟᱨᱮ ᱦᱟᱨᱟ ᱵᱩᱨᱩᱜᱼᱟ? ᱦᱮᱸ ᱥᱮ, ᱢᱤᱫᱴᱟᱝ ᱜᱤᱫᱽᱨᱟᱹᱣᱟᱜ ᱨᱚᱲ ᱨᱮᱱᱟᱜ ᱡᱟᱦᱟᱸ ᱥᱠᱤᱞ, ᱚᱱᱟ ᱪᱤᱠᱟᱹ ᱞᱮᱠᱟᱛᱮ ᱦᱟᱨᱟ ᱵᱩᱨᱩᱜᱼᱟ? ᱛᱚ ᱱᱚᱣᱟ ᱨᱮᱱᱟᱜ ᱡᱟᱦᱟᱸ ᱛᱮᱞᱟ ᱫᱚ ᱨᱚᱱᱚᱲ ᱯᱟᱲᱦᱟᱣ ᱠᱟᱛᱮᱫ, ᱢᱟᱪᱮᱫᱟᱜ ᱠᱟᱛᱷᱟ ᱟᱸᱡᱚᱢ ᱠᱟᱛᱮᱫ, ᱥᱟᱹᱨᱤ ᱡᱤᱭᱚᱱ ᱨᱮᱱᱟᱜ ᱚᱵᱚᱥᱛᱷᱟ ᱨᱮ ᱨᱚᱯᱚᱲ ᱨᱮᱱᱟᱜ ᱫᱟᱣ ᱧᱟᱢ ᱠᱟᱛᱮᱫ, ᱟᱨ ᱠᱮᱴᱮᱡ ᱟᱹᱲᱟᱹ ᱫᱤᱥᱟᱹ ᱫᱚᱦᱚ ᱠᱟᱛᱮᱫ᱾ ᱚᱯᱥᱮᱱ ᱥᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ, ᱡᱮ ᱥᱟᱹᱨᱤ ᱡᱤᱭᱚᱱ ᱨᱮ ᱢᱮᱱᱫᱚ ᱵᱟᱥᱛᱚᱵ ᱡᱤᱵᱚᱱ ᱨᱮ ᱚᱠᱟ ᱚᱵᱚᱥᱛᱷᱟ ᱨᱮ ᱩᱱᱤ ᱨᱚᱯᱚᱲ ᱠᱟᱱᱟᱭ ᱥᱮ ᱨᱚᱲ ᱠᱟᱱᱟᱭ, ᱚᱱᱟ ᱨᱮᱱᱟᱜ ᱫᱟᱣ ᱧᱟᱢ ᱠᱟᱛᱮ ᱥᱮ ᱚᱱᱟ ᱞᱮᱠᱟᱛᱮ ᱡᱟᱦᱟᱸ ᱫᱚ ᱟᱭᱟᱜ ᱚᱵᱵᱷᱟᱥᱜᱚᱛᱚ ᱥᱮ ᱢᱤᱫᱴᱟᱝ ᱥᱠᱤᱞ ᱮ ᱤᱢᱯᱨᱩᱵᱷ ᱮᱫ ᱛᱟᱭᱟ᱾ ᱛᱚ ᱚᱱᱟ ᱞᱮᱠᱟᱛᱮ ᱩᱱᱤ ᱥᱯᱤᱠᱤᱝ ᱨᱮᱱᱟᱜ ᱥᱠᱤᱞ ᱠᱤᱱᱛᱩ ᱪᱤᱠᱟᱹ ᱵᱟᱹᱲᱛᱤᱜ ᱛᱟᱭᱟ ᱥᱮ ᱨᱚᱲ ᱨᱮᱱᱟᱜ ᱡᱟᱦᱟᱸ ᱥᱠᱤᱞ ᱵᱟᱹᱲᱛᱤ ᱪᱟᱞᱟᱜ ᱛᱟᱭᱟ᱾ ᱦᱮᱸ ᱥᱮ? ᱤᱱᱟᱹ ᱯᱚᱨᱮ ᱡᱟᱦᱟᱸ ᱠᱩᱠᱞᱤ ᱵᱚᱱ ᱧᱮᱞᱟ, ᱟᱨ ᱤᱱᱟᱹ ᱯᱚᱨᱮ ᱠᱩᱠᱞᱤ ᱡᱟᱦᱟᱸ ᱢᱮᱱᱟᱜ ᱟᱠᱟᱫᱟ ᱡᱮ ᱱᱳᱴ ᱴᱮᱠᱤᱝ, ᱱᱳᱴ ᱴᱮᱠᱤᱝ ᱫᱚ ᱢᱩᱲᱩᱫ ᱞᱮᱠᱟᱛᱮ ᱚᱠᱟ ᱠᱟᱹᱢᱤ ᱥᱟᱶ ᱡᱚᱯᱲᱟᱣ ᱢᱮᱱᱟᱜ ᱟᱠᱟᱫᱟ? ᱯᱟᱲᱦᱟᱣ ᱡᱚᱠᱷᱟ, ᱟᱸᱡᱚᱢ ᱡᱚᱠᱷᱟ, ᱨᱚᱲ ᱡᱚᱠᱷᱟ, ᱵᱤᱱᱤᱰ ᱨᱮ ᱮᱢ ᱠᱷᱚᱡᱟᱜ ᱟᱨ ᱟᱸᱡᱚᱢ ᱡᱚᱠᱷᱟ, ᱦᱮᱸ ᱥᱮ? ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ, ᱡᱟᱭᱦᱳᱠ ᱠᱟᱱᱟ, ᱡᱟᱭᱦᱳᱠ, ᱱᱚᱣᱟ ᱨᱮᱱᱟᱜ ᱥᱚᱦᱤ ᱞᱟᱹᱱᱟᱹᱭ ᱥᱮ ᱡᱮ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ, ᱡᱮ ᱚᱱᱟ ᱫᱚ ᱦᱩᱭᱩᱜ ᱠᱟᱱᱟ ᱱᱳᱴ ᱴᱮᱠᱤᱝ ᱫᱚ ᱦᱩᱭᱩᱜ ᱠᱟᱱᱟ ᱟᱸᱡᱚᱢ ᱡᱚᱠᱷᱟᱡ, ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱡᱟᱦᱟᱸ ᱠᱩᱠᱞᱤ ᱢᱮᱱᱟᱜ ᱟᱠᱟᱫᱟ ᱡᱮ ᱱᱳᱴ ᱴᱮᱠᱤᱝ ᱫᱚ ᱢᱩᱲᱩᱫ ᱞᱮᱠᱟᱛᱮ ᱚᱠᱟ ᱥᱟᱶ ᱡᱚᱯᱲᱟᱣ ᱢᱮᱱᱟᱜ ᱟᱠᱟᱫᱟ, ᱦᱮᱸ ᱥᱮ? ᱛᱚ ᱱᱳᱴ ᱢᱮᱠᱤᱝ ᱫᱚ ᱢᱩᱲᱩᱫ ᱚᱠᱟ ᱥᱟᱶ ᱡᱚᱯᱲᱟᱣ ᱢᱮᱱᱟᱜ ᱟᱠᱟᱫᱟ? ᱡᱮ ᱯᱟᱲᱦᱟᱣ ᱡᱚᱠᱷᱟᱡ, ᱟᱸᱡᱚᱢ ᱡᱚᱠᱷᱟᱡ, ᱨᱚᱲ ᱡᱚᱠᱷᱟᱡ ᱟᱨ ᱪᱤᱛᱟᱹᱨ ᱵᱮᱱᱟᱣ ᱡᱚᱠᱷᱟᱡ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱯᱟᱲᱦᱟᱣ ᱡᱚᱠᱷᱟᱡ, ᱦᱮᱸ ᱥᱮ, ᱱᱳᱴ ᱢᱮᱠᱤᱝ ᱫᱚ ᱯᱟᱲᱦᱟᱣ ᱡᱚᱠᱷᱟᱡ ᱱᱚᱣᱟ ᱫᱚ ᱡᱚᱯᱲᱟᱣ ᱢᱮᱱᱟᱜ ᱟᱠᱟᱫᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚᱵᱚᱱ ᱧᱮᱞᱮᱫ ᱠᱟᱱᱟ, ᱞᱟᱛᱟᱨ ᱨᱮ ᱮᱢ ᱟᱠᱟᱱ ᱠᱷᱚᱱ ᱚᱠᱟ ᱫᱚ ᱚᱞ ᱫᱟᱲᱮ ᱨᱮᱱᱟᱜ ᱢᱤᱫᱴᱟᱝ ᱦᱩᱰᱤᱧ ᱫᱟᱲᱮ ᱠᱟᱱᱟ, ᱦᱮᱸ ᱥᱮ, ᱥᱟᱵ ᱥᱠᱤᱞ, ᱡᱮ ᱥᱠᱮᱱᱤᱝ, ᱰᱨᱟᱯᱷᱴᱤᱝ ᱟᱨ ᱮᱰᱤᱴᱤᱝ, ᱥᱠᱤᱢᱤᱝ ᱟᱨ ᱰᱤᱠᱳᱰᱤᱝ, ᱦᱮᱸ ᱥᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱦᱩᱭᱩᱜ ᱠᱟᱱᱟ ᱡᱮ ᱰᱨᱟᱯᱷᱴᱤᱝ ᱟᱨ ᱮᱰᱤᱴᱤᱝ᱾ ᱰᱨᱟᱯᱷᱴᱤᱝ ᱟᱨ ᱮᱰᱤᱴᱤᱝ ᱱᱚᱣᱟ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱵᱚᱱ ᱧᱮᱞᱟ ᱡᱮ ᱤᱱᱴᱮᱱᱥᱤᱵᱷ ᱨᱤᱰᱤᱝ, ᱤᱱᱴᱮᱱᱥᱤᱵᱷ ᱨᱤᱰᱤᱝ ᱨᱮᱱᱟᱜ ᱡᱚᱥ ᱫᱚ ᱪᱮᱫ ᱠᱟᱱᱟ? ᱤᱱᱴᱮᱱᱥᱤᱵᱷ ᱨᱤᱰᱤᱝ ᱨᱮᱱᱟᱜ ᱡᱚᱥ ᱫᱚ ᱪᱮᱫ ᱠᱟᱱᱟ? ᱡᱮ ᱠᱷᱟᱹᱞᱤ ᱨᱟᱹᱥᱠᱟᱹ ᱞᱟᱹᱜᱤᱫ ᱯᱟᱲᱦᱟᱣ, ᱟᱹᱰᱤ ᱜᱟᱹᱦᱤᱨ ᱛᱮ ᱯᱟᱲᱦᱟᱣ ᱠᱟᱛᱮ ᱴᱷᱟᱹᱣᱠᱟᱹ ᱠᱟᱛᱷᱟ ᱵᱟᱰᱟᱭ ᱟᱨ ᱞᱚᱜᱚᱱ ᱞᱚᱜᱚᱱ ᱯᱟᱲᱦᱟᱣ, ᱟᱹᱰᱤ ᱨᱮ ᱮᱴᱟᱜ ᱦᱚᱲ ᱟᱸᱡᱚᱢ ᱚᱪᱚ ᱞᱟᱹᱜᱤᱫ ᱯᱟᱲᱦᱟᱣ᱾ ᱤᱱᱴᱮᱱᱥᱤᱵᱷ ᱨᱤᱰᱤᱝ ᱫᱚ ᱪᱮᱫ ᱠᱟᱱᱟ? ᱥᱚᱦᱤ ᱞᱟᱹᱱᱟᱹᱭ ᱫᱚ ᱦᱩᱭᱩᱜ ᱠᱟᱱᱟ ᱟᱹᱰᱤ ᱜᱟᱹᱦᱤᱨ ᱛᱮ ᱯᱟᱲᱦᱟᱣ ᱠᱟᱛᱮ ᱴᱷᱟᱹᱣᱠᱟᱹ ᱠᱟᱛᱷᱟ, ᱢᱮᱱᱫᱚ ᱥᱯᱮᱥᱤᱯᱷᱤᱠ ᱰᱤᱴᱮᱞᱥ ᱵᱟᱰᱟᱭ, ᱦᱮᱸ ᱥᱮ᱾ ᱱᱚᱣᱟ ᱦᱩᱭᱩᱜ ᱠᱟᱱᱟ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ ᱠᱟᱱᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱮᱠᱥᱴᱮᱱᱥᱤᱵᱷ ᱫᱚ ᱪᱮᱫ ᱞᱟᱹᱜᱤᱫ ᱠᱚ ᱯᱟᱲᱦᱟᱣᱟ? ᱪᱮᱫ ᱞᱟᱹᱜᱤᱫ ᱠᱚ ᱯᱟᱲᱦᱟᱣᱟ? ᱱᱚᱣᱟ ᱨᱮᱱᱟᱜ ᱡᱟᱦᱟᱸ ᱚᱯᱥᱮᱱ ᱠᱚ ᱢᱮᱱᱟᱜ ᱟᱠᱟᱫᱟ, ᱚᱯᱥᱮᱱ ᱨᱮ ᱪᱮᱫ ᱞᱟᱹᱭᱫᱟ ᱡᱮ ᱵᱤᱱᱤᱰ ᱯᱟᱥ ᱞᱟᱹᱜᱤᱫ, ᱟᱹᱲᱟᱹ ᱨᱮᱱᱟᱜ ᱢᱮᱱᱮᱛ ᱥᱮᱸᱫᱽᱨᱟ ᱞᱟᱹᱜᱤᱫ, ᱟᱨ ᱥᱟᱫᱷᱟᱨᱚᱱ ᱨᱟᱹᱥᱠᱟᱹ ᱟᱨ ᱵᱩᱡᱷᱟᱹᱣ ᱞᱟᱹᱜᱤᱫ, ᱟᱨ ᱨᱚᱱᱚᱲ ᱪᱮᱫᱚᱜ ᱞᱟᱹᱜᱤᱫ᱾ ᱱᱚᱣᱟ ᱨᱮᱱᱟᱜ ᱡᱟᱦᱟᱸ ᱞᱟᱹᱱᱟᱹᱭ, ᱥᱩᱦᱤ ᱞᱟᱹᱱᱟᱹᱭ ᱫᱚ ᱦᱩᱭᱩᱜ ᱠᱟᱱᱟ ᱥᱟᱫᱷᱟᱨᱚᱱ ᱨᱟᱹᱥᱠᱟᱹ ᱟᱨ ᱵᱩᱡᱷᱟᱹᱣ ᱞᱟᱹᱜᱤᱫ, ᱯᱷᱚᱨ ᱯᱞᱮᱡᱟᱨ᱾ ᱦᱮᱸ, ᱡᱮ ᱱᱚᱣᱟ ᱫᱚ ᱥᱟᱫᱷᱟᱨᱚᱱ ᱨᱟᱹᱥᱠᱟᱹ ᱟᱨ ᱵᱩᱡᱷᱟᱹᱣ ᱞᱟᱹᱜᱤᱫ ᱛᱮᱠᱚ ᱯᱟᱲᱦᱟᱜᱼᱟ᱾ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, ᱡᱮ ᱤᱱᱟᱹ ᱯᱚᱨᱚᱵᱚᱨᱛᱤ ᱠᱩᱠᱞᱤ ᱡᱟᱦᱟᱸ ᱢᱮᱱᱟᱜ ᱟᱠᱟᱫᱟ, ᱡᱮ ᱚᱱᱟ ᱵᱚᱱ ᱧᱮᱞᱟ ᱡᱮ ᱵᱮᱱᱟᱣ, ᱯᱷᱚᱨᱢᱮᱴᱤᱵᱷ ᱮᱥᱮᱥᱢᱮᱱᱴ, ᱟᱠᱞᱚᱱ, ᱵᱮᱱᱟᱣᱟᱱ ᱟᱠᱞᱚᱱ ᱢᱮᱱᱫᱚ ᱮᱥᱮᱥᱢᱮᱱᱴ ᱡᱟᱦᱟᱸ ᱠᱚ ᱞᱟᱹᱭᱮᱫ ᱠᱟᱱᱟ, ᱨᱮᱱᱟᱜ ᱢᱩᱲᱩᱫ ᱡᱚᱥ ᱫᱚ ᱪᱮᱫ ᱠᱟᱱᱟ? ᱦᱮᱸ, ᱡᱮ ᱥᱮᱨᱢᱟ ᱨᱮ ᱢᱩᱪᱟᱹᱫ ᱨᱮ ᱜᱨᱮᱰ ᱮᱢ, ᱪᱮᱫᱚᱜ ᱚᱠᱛᱚ ᱨᱮ ᱯᱟᱹᱴᱷᱩᱣᱟᱹ ᱠᱚᱣᱟᱜ ᱞᱟᱦᱟᱱᱛᱤ ᱧᱮᱞ ᱟᱨ ᱥᱩᱫᱷᱟᱹᱨ, ᱛᱟᱨᱯᱚᱨᱮ ᱯᱟᱹᱴᱷᱩᱣᱟᱹ ᱠᱚ ᱯᱟᱥ ᱟᱨ ᱯᱷᱮᱞ ᱨᱮ ᱦᱟᱹᱴᱤᱧ, ᱢᱟᱪᱮᱫᱟᱜ ᱫᱟᱲᱮ ᱵᱤᱰᱟᱹᱣ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱦᱩᱭᱩᱜ ᱠᱟᱱᱟ ᱡᱮ ᱪᱮᱫᱚᱜ ᱚᱠᱛᱚ ᱨᱮ ᱯᱟᱹᱴᱷᱩᱣᱟᱹ ᱠᱚᱣᱟᱜ ᱞᱟᱦᱟᱱᱛᱤ ᱧᱮᱞ ᱟᱨ ᱥᱩᱫᱷᱟᱹᱨ᱾ ᱚᱯᱥᱮᱱ ᱵᱤ ᱦᱩᱭᱩᱜ ᱠᱟᱱᱟ ᱥᱚᱦᱤ ᱞᱟᱹᱱᱟᱹᱭ ᱥᱮ ᱥᱚᱦᱤ ᱛᱮᱞᱟ, ᱢᱮᱱᱫᱚ ᱴᱚᱯᱤᱠ ᱴᱩ ᱤᱢᱯᱨᱩᱵᱷ ᱞᱟᱨᱱᱤᱝ, ᱦᱮᱸ ᱥᱮ, ᱴᱩ ᱤᱢᱯᱨᱩᱵᱷ ᱞᱟᱨᱱᱤᱝ, ᱪᱮᱫᱚᱜ ᱨᱮᱱᱟᱜ ᱡᱟᱦᱟᱸ ᱥᱩᱫᱷᱟᱹᱨ ᱟᱨ ᱞᱟᱦᱟᱱᱛᱤ ᱵᱟᱠᱷᱨᱟᱛᱮ ᱦᱩᱭᱩᱜᱼᱟ ᱯᱷᱚᱨᱢᱮᱴᱤᱵᱷ ᱡᱟᱦᱟᱸ ᱮᱥᱮᱥᱢᱮᱱᱴ ᱫᱚ᱾ ᱦᱮᱸ, ᱚᱱᱟ ᱨᱮᱱᱟᱜ ᱡᱟᱦᱟᱸ ᱢᱩᱲᱩᱫ ᱩᱫᱽᱫᱮᱥᱥᱚ ᱥᱮ ᱡᱚᱥ ᱫᱚ ᱵᱚᱱ ᱞᱟᱹᱭᱮᱫ ᱠᱟᱱᱟ᱾ ᱤᱱᱟᱹ ᱯᱚᱨ ᱡᱟᱦᱟᱸ ᱠᱩᱠᱞᱤ ᱢᱮᱱᱟᱜ ᱟᱠᱟᱫᱟ, ᱢᱩᱪᱟᱹᱫ ᱟᱠᱞᱚᱱ ᱢᱮᱱᱫᱚ ᱥᱟᱢᱮᱴᱤᱵᱷ ᱮᱥᱮᱥᱢᱮᱱᱴ᱾ ᱥᱟᱢᱮᱴᱤᱵᱷ ᱮᱥᱮᱥᱢᱮᱱᱴ ᱨᱮᱱᱟᱜ ᱫᱚ ᱛᱤᱥ ᱦᱩᱭᱩᱜᱼᱟ? ᱦᱮᱸ, ᱠᱞᱟᱥ ᱮᱛᱚᱦᱚᱵ ᱨᱮ, ᱫᱤᱱᱟᱹᱢ ᱦᱤᱞᱳᱜ, ᱴᱟᱨᱢ ᱥᱮ ᱥᱮᱨᱢᱟ ᱢᱩᱪᱟᱹᱫ ᱨᱮ, ᱟᱨ ᱪᱮᱫᱚᱜ ᱚᱠᱛᱚ ᱨᱮ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ at the end of the term, term ᱥᱮ ᱥᱮᱨᱢᱟ ᱢᱩᱪᱟᱹᱫ ᱨᱮ ᱱᱚᱣᱟ ᱥᱟᱢᱮᱴᱤᱵᱷ ᱮᱥᱮᱥᱢᱮᱱᱴ ᱫᱚ ᱦᱩᱭᱩᱜᱼᱟ, ᱦᱮᱸ ᱥᱮ᱾ ᱤᱱᱟᱹ ᱯᱚᱨᱚᱵᱚᱨᱛᱤ ᱠᱩᱠᱞᱤ ᱟᱵᱚ ᱱᱚᱰᱮ ᱵᱚᱱ ᱧᱮᱞᱟ ᱡᱮ ᱥᱮᱪᱮᱫ ᱨᱮ CCE ᱨᱮᱱᱟᱜ ᱯᱩᱨᱟᱹ ᱧᱩᱛᱩᱢ ᱫᱚ ᱪᱮᱫ ᱠᱟᱱᱟ? ᱥᱮᱪᱮᱫ ᱨᱮ CC ᱨᱮᱱᱟᱜ ᱯᱩᱨᱟᱹ ᱧᱩᱛᱩᱢ ᱫᱚ ᱪᱮᱫ ᱠᱟᱱᱟ? Continuous and comprehensive evaluation, continuous and creative evaluation, comprehensive and compulsory education R central continuous ᱤᱵᱷᱟᱞᱩᱭᱮᱥᱚᱱ᱾ ᱱᱚᱣᱟ ᱨᱮᱱᱟᱜ ᱡᱟᱦᱟᱸ ᱥᱚᱦᱤ ᱞᱟᱹᱱᱟᱹᱭ ᱫᱚ ᱚᱯᱥᱮᱱ ᱮ ᱦᱩᱭᱩᱜ ᱠᱟᱱᱟ ᱥᱚᱦᱤ ᱞᱟᱹᱱᱟᱹᱭ, ᱢᱮᱱᱫᱚ ᱞᱮᱛᱟᱲ ᱟᱨ ᱥᱟᱱᱟᱢ ᱥᱮᱞᱮᱫ ᱟᱠᱞᱚᱱ, ᱦᱮᱸ ᱥᱮ? ᱮᱵᱷᱩᱞᱩᱥᱚᱱ, ᱟᱠᱞᱚᱱ ᱫᱚ ᱮᱵᱷᱩᱞᱩᱥᱚᱱ᱾ ᱛᱚ ᱛᱚ ᱢᱟ ᱮᱱᱠᱷᱟᱱ ᱱᱤᱛᱚᱜ ᱡᱟᱦᱟᱸ ᱱᱚᱰᱮ ᱠᱩᱠᱞᱤ ᱠᱚᱵᱚᱱ ᱧᱮᱞ ᱠᱮᱫᱟ, ᱛᱚ ᱤᱱᱟᱹ ᱯᱚᱨᱚᱵᱚᱨᱛᱤ ᱠᱩᱠᱞᱤ ᱟᱨᱦᱚᱸ ᱢᱮᱱᱟᱜ ᱟᱠᱟᱫᱟ᱾ ᱛᱚ ᱡᱟᱦᱟᱸᱭ ᱠᱚ ᱱᱚᱣᱟ ᱪᱮᱱᱮᱞ ᱟᱹᱣᱨᱤ ᱯᱮ ᱥᱟᱵᱥᱠᱨᱟᱭᱤᱵ ᱛᱟᱵᱚᱱᱟ, ᱥᱟᱵᱥᱠᱨᱟᱭᱤᱵ ᱠᱟᱛᱮ ᱥᱟᱯᱳᱨᱴ ᱛᱟᱵᱚᱱ ᱯᱮ᱾ ᱟᱨ ᱟᱞᱮ ᱯᱟᱦᱴᱟ ᱠᱷᱚᱱᱟᱜ ᱥᱮᱪᱮᱫ ᱥᱟᱹᱲᱤᱢ ᱚᱱᱞᱟᱭᱤᱱ ᱯᱟᱦᱴᱟ ᱠᱷᱚᱱᱟᱜ ᱢᱮᱱᱫᱚ, ᱚᱱᱞᱟᱭᱤᱱ ᱛᱮ ᱥᱤᱴᱮᱴ ᱵᱟᱠᱷᱨᱟ ᱛᱮ ᱠᱞᱟᱥ ᱮᱛᱚᱦᱚᱵ ᱟᱠᱟᱱᱟ᱾ ᱛᱚ ᱡᱟᱦᱟᱸᱭ ᱯᱟᱹᱴᱷᱩᱣᱟᱹ ᱠᱚ ᱟᱯᱮ ᱯᱮ ᱚᱱᱞᱟᱭᱤᱱ ᱠᱞᱟᱥ ᱨᱮᱯᱮ ᱡᱚᱭᱮᱱᱚᱜᱼᱟ, ᱞᱚᱜᱚᱱ ᱡᱳᱜᱟᱡᱳᱜᱽ ᱛᱟᱵᱚᱱ ᱯᱮ᱾